हेलो गाइस, और कैसे हो आज? सब बढ़िया ना? हाँ, सब बढ़िया। ᱟᱨ ᱵᱟᱹᱦᱩᱣᱟᱱ ᱠᱚᱲᱟ ᱠᱟᱱᱟᱭ ᱪᱮ, ᱮᱱᱠᱷᱟᱱ ᱟᱨ ᱚᱠᱟᱨᱮ ᱵᱟᱹᱦᱩ ᱵᱟᱹᱜᱤ ᱠᱟᱛᱮᱫ ᱢᱟ ᱦᱟᱛᱟᱨᱮ ᱵᱟᱥᱟᱜ, ᱚᱸᱰᱮ ᱵᱟᱹᱦᱩ ᱠᱚᱲᱟ ᱥᱟᱞᱟᱜ ᱢᱟ ᱵᱟᱭ ᱜᱟᱯᱟᱱ ᱠᱟᱱᱟ᱾ ᱟᱨ ᱱᱚᱣᱟ ᱨᱩᱢ ᱨᱮᱫᱚ ᱱᱟᱦᱟᱜ ᱵᱤᱡᱮᱛᱟᱲᱟ ᱠᱚᱲᱟ ᱜᱮ ᱡᱚᱛᱚ ᱢᱮᱱᱟᱜ ᱠᱚᱣᱟ, ᱵᱤᱡᱮᱛᱟᱲᱟ ᱵᱞᱚᱠ ᱠᱚᱲᱟ ᱠᱚ ᱱᱮᱛᱮ ᱨᱮ᱾ ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱞᱟᱹᱭᱟ ᱛᱟᱵᱚᱱ ᱱᱚᱣᱟ ᱪᱮᱫ ᱵᱟᱦᱟ ᱫᱟᱨᱮ ᱠᱟᱱᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱟᱹᱰᱤ ᱞᱮᱴ ᱨᱮ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚᱱ, ᱴᱟᱭᱤᱢ ᱥᱟᱰᱮᱭᱮᱱᱟ 4:31, ᱟᱨ ᱠᱤᱪᱷᱩ ᱜᱷᱟᱹᱲᱤᱡ ᱯᱚᱨᱮ ᱠᱷᱟᱱ ᱯᱩᱨᱟᱹᱯᱩᱨᱤ ᱟᱹᱭᱩᱵ ᱩᱛᱟᱹᱨᱚᱜᱼᱟ᱾ ᱟᱫᱚ ᱤᱧ ᱦᱚᱸ ᱱᱟᱜ ᱛᱟᱵᱚᱱ ᱟᱹᱰᱤ ᱥᱟᱺᱜᱤᱧ ᱫᱤᱥᱚᱢ ᱤᱧ ᱥᱮᱱᱚᱜ ᱠᱟᱱᱟ, ᱢᱮᱱ ᱞᱮᱠᱷᱟᱱ ᱫᱚ ᱤᱱᱰᱤᱭᱟ ᱵᱟᱨᱦᱮ ᱫᱚ ᱱᱟᱜ ᱵᱟᱝ, ᱳᱰᱤᱥᱟ ᱵᱟᱨᱦᱮ ᱜᱮ ᱱᱟᱜ ᱛᱟᱵᱚᱱ᱾ ᱟᱫᱚ ᱯᱩᱨᱟᱹ ᱥᱟᱡᱟᱣ ᱥᱟᱯᱲᱟᱣ ᱨᱮᱰᱤ ᱦᱩᱭᱱᱟ ᱱᱚᱜᱼᱚᱭ ᱱᱚᱝᱠᱟ᱾ ᱟᱨ ᱤᱧᱟᱹᱜ ᱥᱟᱡᱟᱣ ᱥᱟᱯᱲᱟᱣ ᱢᱟ ᱱᱤᱝᱠᱟᱹ ᱫᱷᱟᱨᱟ ᱜᱮ, ᱢᱟᱲᱟᱝ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫᱤᱧ ᱜᱮᱭᱟ᱾ ᱟᱨ ᱱᱚᱣᱟ ᱜᱟᱹᱰᱤ ᱦᱚᱸᱧ ᱛᱤᱸᱜᱩ ᱴᱷᱤᱠ ᱠᱮᱫ, ᱤᱧᱟᱹᱜ ᱥᱟᱫᱚᱢ, ᱱᱚᱣᱟ ᱥᱟᱫᱚᱢ ᱛᱮᱜᱮ ᱱᱟᱜ ᱤᱧ ᱠᱟᱢᱥᱟᱣ ᱥᱮᱴᱮᱨᱚᱜᱼᱟ᱾ ᱟᱫᱚ ᱚᱠᱟ ᱛᱮ ᱱᱟᱦᱟᱜ ᱤᱧ ᱥᱮᱱᱚᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱟᱨ ᱚᱲᱟᱜ ᱨᱮᱫᱚ ᱤᱧ ᱵᱟᱵᱟ ᱥᱩᱢᱩᱝ ᱜᱮ ᱢᱮᱱᱟᱭᱟ, ᱟᱨ ᱟᱭᱳ ᱫᱚ ᱵᱟᱹᱫᱽ ᱥᱮᱫ ᱠᱷᱚᱱᱟᱜ ᱵᱟᱭ ᱦᱮᱡ ᱟᱠᱟᱱᱟ ᱯᱟᱞᱮᱫ᱾ ᱦᱮᱸ ᱵᱟ? ᱦᱮᱸ᱾ ᱟᱫᱚ ᱴᱷᱤᱠ ᱜᱮᱭᱟ ᱛᱚᱵᱮ ᱢᱟ᱾ ᱦᱳᱭ᱾ ᱟᱨ ᱛᱮᱦᱮᱧ ᱢᱟ ᱧᱮᱞ ᱜᱮ ᱵᱟᱹᱧ ᱧᱮᱞ ᱵᱟᱲᱟ ᱞᱮᱫ, ᱚᱠᱟ ᱠᱚᱨᱮᱢ ᱛᱟᱦᱮᱸ ᱞᱮᱱᱟ ᱮᱱᱛᱮ? ᱠᱟᱹᱢᱤ ᱵᱟᱲᱟ ᱠᱚᱨᱮ ᱜᱮ ᱵᱟ? ᱦᱳᱭ, ᱠᱟᱹᱢᱤ ᱨᱮᱜᱮ, ᱠᱷᱟᱹᱨᱟᱹᱭ ᱥᱮᱫ ᱨᱮ᱾ ᱱᱤᱛᱚᱜ ᱯᱟᱨᱟᱵᱽ ᱥᱮᱴᱮᱨᱚᱜ ᱠᱟᱱᱟ ᱪᱮ ᱛᱟᱵᱚᱱ, ᱥᱟᱠᱨᱟᱛ ᱯᱟᱨᱟᱵᱽ, ᱮᱱᱠᱷᱟᱱ ᱫᱚ ᱯᱩᱨᱟᱹᱯᱩᱨᱤ ᱥᱟᱹᱨᱫᱤ ᱠᱟᱹᱢᱤ ᱠᱚᱨᱮ ᱜᱮ ᱢᱮᱱᱟᱜ ᱵᱟᱲᱟ ᱞᱮᱭᱟ ᱵᱟᱪᱮ ᱵᱟ? ᱦᱳᱭ᱾ ᱟᱨ ᱚᱱᱟ ᱦᱚᱞᱚᱝ ᱯᱤᱥᱟᱹᱣ ᱥᱮᱱ ᱧᱚᱜ ᱞᱮᱱᱟ ᱛᱟᱦᱮᱸᱫ ᱛᱮᱦᱮᱧ ᱫᱚ᱾ ᱦᱳᱭ᱾ ᱦᱚᱞᱚᱝ ᱠᱚ ᱰᱷᱮᱨ ᱫᱷᱟᱨᱟ ᱯᱤᱥᱟᱹᱣ ᱠᱮᱜᱼᱟ, ᱪᱮᱫᱟᱜ ᱥᱮ ᱱᱟᱜ ᱟᱹᱰᱤ ᱰᱷᱮᱨ ᱱᱟᱜ ᱞᱮ ᱯᱤᱴᱷᱟᱹᱭᱟ ᱥᱟᱠᱨᱟᱛ ᱨᱮ᱾ ᱟᱫᱚ ᱱᱤᱦᱟᱹᱛᱤ ᱜᱮ ᱱᱟᱜ ᱟᱞᱮ ᱵᱚᱞ ᱮᱱᱮᱡ ᱡᱚᱠᱷᱚᱱ ᱫᱚ ᱱᱟᱜ ᱥᱮᱴᱮᱨᱚᱜ ᱯᱮ, ᱡᱩᱫᱤ ᱯᱤᱴᱷᱟᱹ ᱠᱷᱚᱱᱟᱜ ᱥᱟᱨᱮᱡ ᱠᱚᱜᱼᱟ, ᱮᱱᱠᱷᱟᱱ ᱚᱱᱟ ᱜᱮ ᱱᱟᱜ ᱵᱚ ᱡᱚᱢ ᱦᱟᱹᱴᱤᱧᱟ, ᱵᱟᱪᱮ ᱵᱟ? ᱦᱳᱭ, ᱚᱱᱟ ᱡᱚᱛᱚ ᱦᱚᱲ ᱡᱚᱢ ᱦᱟᱹᱴᱤᱧ ᱦᱩᱭᱩᱜᱼᱟ᱾ ᱦᱳᱭ, ᱦᱳᱭ᱾ ᱟᱨ ᱪᱮᱫ ᱞᱮᱠᱟ? ᱱᱤᱛᱚᱜ ᱟᱨ ᱚᱠᱟ ᱥᱮᱫ ᱮᱢ ᱯᱨᱳᱜᱨᱟᱢ ᱟᱠᱟᱫᱼᱟ? ᱱᱤᱛᱚᱝ ᱠᱷᱟᱹᱨᱟᱹᱭ ᱥᱮᱫ ᱪᱟᱞᱟᱜ ᱦᱩᱭᱩᱜᱼᱟ᱾ ᱠᱷᱟᱹᱨᱟᱹᱭ ᱥᱮᱫ? ᱦᱳᱭ᱾ ᱦᱳᱭ ᱛᱚ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱟᱨ ᱱᱤᱛᱚᱜ ᱫᱚ ᱱᱟᱦᱟᱜ ᱯᱩᱨᱟᱹᱯᱩᱨᱤ ᱚᱰᱚᱠ ᱩᱛᱟᱹᱨ ᱦᱩᱭᱩᱜᱼᱟ ᱛᱟᱵᱚᱱ, ᱵᱮᱰᱤᱝ ᱵᱚᱥᱛᱨᱚ ᱠᱚ ᱯᱩᱨᱟᱹᱯᱩᱨᱤ ᱯᱮᱠ ᱠᱟᱛᱮᱫ ᱯᱩᱨᱟᱹ ᱨᱮᱰᱤ ᱦᱩᱭᱱᱟ᱾ ᱟᱨ ᱱᱚᱣᱟ ᱤᱧᱟᱹᱜ ᱥᱟᱫᱚᱢ ᱛᱮᱜᱮ ᱠᱟᱢᱥᱟᱣ ᱥᱮᱴᱮᱨ ᱩᱛᱟᱹᱨ ᱦᱩᱭᱩᱜᱼᱟ ᱛᱟᱵᱚᱱ᱾ ᱟᱨ ᱵᱮᱲᱟ ᱠᱚᱦᱚᱸ ᱪᱟᱸᱫᱚ ᱠᱚᱦᱚᱸᱭ ᱦᱟᱹᱥᱩᱨ ᱵᱟᱲᱟ ᱤᱫᱤ ᱜᱚᱫ ᱮᱱᱟ ᱱᱟᱦᱟᱜ, ᱟᱹᱰᱤ ᱥᱚᱠᱛᱚ ᱨᱟᱵᱟᱝᱤᱧᱟ ᱱᱚᱣᱟ ᱟᱹᱭᱩᱵ ᱟᱹᱭᱩᱵ ᱤᱧ ᱦᱚᱸᱧ ᱥᱮᱱᱚᱜ ᱠᱟᱱᱟ ᱛᱟᱵᱚᱱ᱾ ᱟᱨ ᱦᱚᱞᱟ ᱜᱮ ᱛᱟᱵᱚᱱ ᱱᱚᱜᱼᱚᱭ ᱱᱚᱝᱠᱟ ᱱᱟᱣᱟ ᱥᱤᱞᱯᱤᱧ ᱞᱮ ᱞᱟᱜᱟᱣ ᱜᱚᱫ ᱠᱮᱜᱼᱟ ᱱᱟᱦᱟᱜ᱾ ᱟᱨ ᱨᱮᱸᱜᱮᱡ ᱦᱚᱲᱟᱜ ᱥᱤᱞᱯᱤᱧ ᱢᱟ ᱱᱤᱝᱠᱟᱹ ᱫᱷᱟᱨᱟ ᱜᱮ ᱛᱟᱵᱚᱱ᱾ ᱟᱨ ᱚᱲᱟᱜ ᱠᱚᱫᱚ ᱱᱟᱦᱟᱜ ᱟᱹᱣᱨᱤ ᱞᱮ ᱫᱟᱞᱚᱵᱟ ᱛᱟᱵᱚᱱ, ᱱᱚᱣᱟ ᱥᱟᱠᱨᱟᱛ ᱵᱟᱥᱠᱮ ᱥᱮᱫ ᱜᱮ ᱱᱟᱦᱟᱜ ᱞᱮ ᱫᱟᱞᱚᱵᱟ᱾ ᱟᱨ ᱱᱤᱛᱚᱜ ᱡᱩᱫᱤ ᱵᱮᱵᱷᱩᱞ ᱠᱚᱛᱮ ᱦᱚᱸ ᱫᱟᱜ ᱮ ᱧᱩᱨ ᱟᱠᱟᱫ ᱠᱷᱟᱱ ᱫᱚ ᱡᱚᱨᱚ ᱩᱛᱟᱹᱨ ᱜᱚᱫᱚᱜ ᱛᱟᱵᱚᱱ ᱱᱚᱜᱼᱚ ᱱᱚᱝᱠᱟ ᱵᱩᱥᱩᱵ ᱚᱲᱟᱜ᱾ ᱟᱫᱚ ᱴᱷᱤᱠ ᱜᱮᱭᱟ, ᱛᱚᱵᱮ ᱡᱟᱹᱥᱛᱤ ᱵᱟᱝ ᱵᱤᱞᱚᱢ ᱠᱟᱛᱮᱫ ᱤᱧ ᱚᱰᱚᱠ ᱩᱛᱟᱹᱨᱚᱜᱼᱟ᱾ ᱤᱧ ᱵᱟᱵᱟ ᱦᱚᱸ ᱠᱷᱟᱹᱨᱟᱹᱭ ᱥᱮᱫ ᱮ ᱥᱮᱱ ᱮᱱᱟ, ᱟᱨ ᱟᱭᱳ ᱢᱟ ᱵᱟᱹᱫᱽ ᱥᱮᱫ ᱠᱷᱚᱱᱟᱜ ᱵᱟᱭ ᱦᱮᱡ ᱟᱠᱟᱱᱟ, ᱚᱲᱟᱜ ᱨᱮ ᱚᱠᱚᱭ ᱦᱚᱸ ᱵᱟᱹᱪᱩᱜ ᱠᱚᱣᱟ᱾ ᱱᱤᱛᱚᱜ ᱤᱧ ᱮᱠᱞᱟ ᱜᱮ ᱚᱠᱚᱭᱤᱧ ᱞᱟᱹᱭᱟᱭᱟ? ᱟᱨ ᱱᱚᱜᱼᱚ ᱱᱩᱠᱩ ᱥᱤᱢ ᱠᱚᱜᱮ ᱢᱮᱱᱟᱜ ᱠᱚᱣᱟ᱾ ᱥᱤᱢ ᱠᱚ ᱱᱚᱣᱟ ᱵᱟᱨᱥᱤᱧ ᱫᱚ ᱟᱹᱰᱤ ᱵᱟᱝ ᱴᱷᱤᱠ ᱞᱮ ᱥᱤᱢ ᱟᱠᱟᱫ ᱠᱚᱣᱟ ᱛᱟᱵᱚᱱ᱾ ᱟᱨ ᱥᱟᱠᱨᱟᱛ ᱠᱚᱨᱮ ᱱᱟᱦᱟᱜ ᱯᱮ ᱦᱤᱡᱩᱜ ᱠᱷᱟᱱ ᱫᱚ ᱱᱤᱦᱟᱹᱛ ᱢᱤᱫᱴᱟᱜ ᱜᱟᱱ ᱥᱤᱢ ᱠᱚᱫᱚ ᱱᱟᱦᱟᱜ ᱞᱮ ᱜᱚᱡ ᱟᱯᱮ ᱜᱮ᱾ ᱟᱨ ᱵᱟᱫ ᱵᱟᱹᱠᱤ ᱵᱟᱲᱜᱮ ᱥᱮᱫ ᱠᱚᱨᱮ ᱢᱮᱱᱟᱜ ᱠᱚᱣᱟ, ᱥᱤᱢ ᱠᱚᱦᱚᱸ ᱵᱟᱠᱚ ᱦᱮᱡ ᱟᱠᱟᱱᱟ᱾ ᱟᱫᱚ ᱴᱷᱤᱠ ᱜᱮᱭᱟ ᱛᱟᱵᱚᱱ᱾ ᱚᱦᱚ, ᱟᱨ ᱢᱤᱫᱴᱟᱜ ᱠᱟᱛᱷᱟ, ᱱᱚᱜᱼᱚᱭ ᱱᱚᱣᱟ ᱛᱟᱵᱚᱱ ᱪᱮᱫ ᱵᱟᱦᱟ ᱫᱟᱨᱮ ᱠᱟᱱᱟ ᱮᱱᱛᱮᱱ, ᱤᱧ ᱢᱟ ᱵᱟᱹᱧ ᱵᱟᱲᱟᱭ ᱜᱚᱫ ᱟᱠᱟᱫᱼᱟ, ᱤᱧ ᱠᱷᱚᱱᱟᱜ ᱦᱩᱰᱤᱧ ᱵᱤᱴᱤ ᱜᱮ ᱱᱟᱦᱟᱜ ᱮ ᱨᱚᱦᱚᱭ ᱟᱠᱟᱫᱼᱟ ᱛᱟᱵᱚᱱ᱾ ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱞᱟᱹᱭᱟ ᱛᱟᱵᱚᱱ ᱱᱚᱣᱟ ᱪᱮᱫ ᱵᱟᱦᱟ ᱫᱟᱨᱮ ᱠᱟᱱᱟ᱾ ᱟᱫᱚ ᱴᱷᱤᱠ ᱜᱮᱭᱟ ᱛᱚᱵᱮ ᱢᱟ, ᱤᱧ ᱚᱰᱚᱠ ᱩᱛᱟᱹᱨᱚᱜᱼᱟ᱾ ᱟᱨ ᱛᱟᱵᱚᱱ ᱯᱩᱨᱟᱹᱯᱩᱨᱤ ᱥᱮᱴᱮᱨ ᱩᱛᱟᱹᱨ ᱦᱩᱭᱱᱟ ᱨᱟᱭᱨᱚᱝᱯᱩᱨ ᱜᱟᱲ ᱵᱟᱡᱟᱨ᱾ ᱟᱹᱰᱤ ᱵᱟᱹᱲᱤᱭᱟᱹ ᱛᱤᱧ ᱥᱮᱴᱮᱨ ᱮᱱᱟ ᱛᱟᱵᱚᱱ᱾ ᱟᱹᱰᱤ ᱠᱚᱰᱨᱟ ᱨᱟᱵᱟᱝ ᱵᱩᱡᱷᱟᱹᱜ ᱠᱟᱱᱟ᱾ ᱦᱤᱡᱩᱜ ᱡᱚᱠᱷᱚᱱ ᱢᱟᱧ ᱢᱮᱱᱟ ᱱᱟᱦᱟᱜ ᱩᱱᱟᱹᱜ ᱵᱟᱭ ᱨᱟᱵᱟᱝᱟ, ᱟᱨ ᱥᱮᱴᱮᱨ ᱵᱤᱫᱟᱹᱞ ᱛᱮ, ᱜᱟᱹᱰᱤᱧ ᱞᱟᱜᱟ ᱵᱤᱫᱟᱹᱞ ᱛᱮᱢᱟ ᱟᱹᱰᱤ ᱠᱚᱰᱨᱟ ᱨᱟᱵᱟᱝ ᱵᱩᱡᱷᱟᱹᱣ ᱮᱱᱟ ᱛᱟᱵᱚᱱ᱾ ᱟᱨ ᱱᱚᱣᱟ ᱨᱟᱵᱟᱝ ᱨᱮᱜᱮ ᱱᱟᱦᱟᱜ ᱞᱤᱧ ᱥᱮᱱᱚᱜᱼᱟ ᱱᱩᱭ ᱵᱚᱠᱚᱧ ᱥᱟᱞᱟᱜ᱾ ᱵᱚᱠᱚᱧ ᱨᱟᱭᱨᱚᱝᱯᱩᱨ ᱱᱚᱣᱟ ᱫᱩᱨᱜᱟ ᱢᱚᱱᱰᱚᱯ ᱨᱮ ᱛᱟᱺᱜᱤ ᱞᱤᱫᱤᱧᱟ᱾ ᱟᱫᱚ ᱱᱤᱛᱚᱜ ᱫᱚ ᱱᱟᱦᱟᱜ ᱱᱚᱣᱟ ᱜᱟᱹᱰᱤ ᱛᱮᱜᱮ ᱞᱤᱧ ᱥᱮᱱᱚᱜᱼᱟ᱾ ᱟᱫᱚ ᱟᱹᱰᱤ ᱵᱟᱹᱲᱛᱤ ᱨᱟᱵᱟᱝ ᱠᱟᱱᱟ ᱪᱮ, ᱟᱫᱚ ᱱᱤᱛᱚᱜ ᱫᱚ ᱵᱚᱠᱚᱧ ᱯᱟᱹᱨᱤ ᱜᱟᱹᱰᱤ ᱞᱮ ᱪᱟᱹᱞᱩᱭᱟ᱾ ᱪᱮᱫ ᱮᱢ ᱢᱮᱱᱟ ᱵᱚᱠᱚᱧ? ᱪᱟᱹᱞᱩᱭᱟ ᱪᱮ ᱵᱟᱝ? ᱥᱮᱫᱟᱭ ᱠᱷᱚᱱᱟᱜ ᱵᱟᱢ ᱪᱟᱹᱞᱩ ᱟᱠᱟᱫ ᱤᱧᱟᱹᱜ ᱜᱟᱹᱰᱤ, ᱛᱮᱦᱮᱧ ᱫᱚ ᱪᱟᱹᱞᱩᱭ ᱢᱮᱜᱮ᱾ ᱦᱮᱸ? ᱯᱟᱹᱨᱤ ᱯᱟᱹᱨᱤ ᱵᱟᱠᱷᱟᱱ ᱞᱟᱜᱟᱭ ᱵᱟᱭ ᱜᱟᱱᱚᱜᱼᱟ᱾ ᱟᱨ ᱵᱚᱠᱚᱧ ᱟᱹᱰᱤ ᱦᱤᱨᱳ ᱠᱟᱛᱮ ᱫᱚ ᱛᱮᱦᱮᱧ ᱫᱚ ᱯᱩᱨᱟᱹ ᱟᱰᱤᱰᱟᱥ ᱜᱮᱢ ᱦᱚᱨᱚᱜ ᱠᱮᱜᱼᱟ, ᱟᱰᱤᱰᱟᱥ ᱯᱩᱨᱟᱹ ᱱᱟᱭᱠᱤ ᱯᱩᱢᱟ᱾ ᱰᱟᱺᱜᱩᱣᱟᱹ ᱨᱮᱜᱮ᱾ ᱰᱟᱺᱜᱩᱣᱟᱹ ᱨᱮᱜᱮ᱾ ᱟᱫᱚ ᱴᱷᱤᱠ ᱜᱮᱭᱟ, ᱱᱤᱛᱚᱜ ᱫᱚᱞᱤᱧ ᱩᱴᱷᱟᱹᱣ ᱩᱛᱟᱹᱨᱚᱜᱼᱟ ᱛᱟᱵᱚᱱ᱾ A few moments later. ᱟᱨ ᱛᱟᱵᱚᱱ ᱯᱩᱨᱟᱹᱯᱩᱨᱤ ᱳᱰᱤᱥᱟ ᱫᱤᱥᱚᱢ ᱠᱷᱚᱱ ᱡᱷᱟᱲᱠᱷᱚᱸᱰ ᱫᱤᱥᱚᱢ ᱢᱮᱱᱫᱚ ᱠᱤᱝᱯᱷᱤᱥᱚᱨ ᱰᱮᱨᱟ ᱛᱮ ᱯᱩᱨᱟᱹᱯᱩᱨᱤ ᱥᱮᱴᱮᱨ ᱩᱛᱟᱹᱨ ᱦᱩᱭᱱᱟ᱾ ᱴᱟᱭᱤᱢ ᱫᱚ ᱱᱟᱦᱟᱜ ᱥᱟᱰᱮᱭᱮᱱᱟ ᱛᱟᱵᱚᱱ ᱱᱤᱛᱚᱜ ᱫᱚ 9:25᱾ ᱟᱨ ᱱᱚᱰᱮ ᱥᱮᱴᱮᱨ ᱠᱟᱛᱮ ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱚ ᱱᱟᱦᱟᱜ ᱡᱟᱹᱯᱤᱫ ᱜᱮ ᱵᱟᱹᱠᱤ ᱢᱮᱱᱟᱜᱼᱟ᱾ ᱟᱨ ᱟᱹᱰᱤ ᱠᱚᱰᱨᱟ ᱛᱟᱵᱚᱱ ᱨᱟᱵᱟᱝ ᱨᱮ ᱦᱮᱡ ᱦᱩᱭᱟᱫ ᱞᱤᱧᱟ ᱵᱤᱡᱚᱭ ᱵᱚᱠᱚᱧ ᱥᱟᱞᱟᱜ, ᱢᱟᱱᱮ ᱥᱩᱞᱩᱡ ᱠᱚ ᱚᱱᱠᱟ ᱡᱚᱨᱚᱭᱮᱱᱟ ᱛᱟᱵᱚᱱ, 2 ᱴᱷᱤᱞᱤ ᱜᱟᱱ ᱫᱚ, ᱮᱲᱮ ᱢᱮᱥᱟ ᱞᱮᱠᱷᱟᱱ ᱫᱚ 2 ᱴᱷᱤᱞᱤ ᱜᱟᱱ ᱫᱚ ᱦᱩᱭᱩᱜᱼᱟ ᱛᱟᱵᱚᱱ᱾ ᱥᱩᱞᱩᱡ ᱠᱚ ᱚᱱᱠᱟ ᱯᱩᱨᱟᱹ ᱫᱟᱜ ᱜᱮ ᱡᱚᱨᱚᱭᱮᱱᱟ ᱛᱟᱵᱚᱱ, ᱩᱱᱟᱹᱜ ᱥᱚᱠᱛᱚ ᱨᱟᱵᱟᱝ ᱠᱟᱱ ᱫᱚ᱾ ᱟᱫᱚ ᱱᱤᱛᱚᱜ ᱢᱟ ᱫᱟᱠᱟ ᱠᱚ ᱢᱟᱞᱮ ᱡᱚᱢ ᱠᱮᱜᱼᱟ, ᱚᱱᱟ ᱡᱚᱢ ᱠᱚᱫᱚ ᱵᱟᱹᱧ ᱫᱮᱠᱷᱟᱣ ᱞᱟᱜᱼᱟ ᱛᱟᱵᱚᱱ᱾ ᱟᱫᱚ ᱱᱤᱛᱚᱜ ᱫᱚᱞᱮ ᱡᱟᱹᱯᱤᱫ ᱩᱛᱟᱹᱨᱟ, ᱠᱚᱲᱟ ᱠᱚ ᱱᱤᱛᱚᱜ ᱯᱩᱨᱟᱹ ᱠᱚ ᱟᱨᱟᱢ ᱵᱟᱲᱟ ᱟᱠᱟᱫᱼᱟ, ᱪᱮᱫᱟᱜ ᱥᱮ ᱜᱟᱯᱟ ᱱᱟᱦᱟᱜ ᱟᱹᱰᱤ ᱥᱟᱺᱜᱤᱧ ᱞᱮ ᱥᱮᱱᱚᱜᱼᱟ ᱛᱟᱵᱚᱱ᱾ ᱛᱮᱦᱮᱧ ᱫᱚ ᱱᱟᱦᱟᱜ ᱱᱚᱰᱮ ᱜᱮ ᱱᱟᱦᱟᱜ ᱠᱤᱝᱯᱷᱤᱥᱚᱨ ᱰᱮᱨᱟ ᱨᱮᱜᱮ ᱱᱟᱦᱟᱜ ᱞᱮ ᱵᱟᱥᱟ ᱰᱮᱨᱟᱜᱼᱟ, ᱟᱨ ᱜᱟᱯᱟ ᱥᱮᱛᱟᱜ ᱧᱩᱛ ᱧᱩᱛ ᱛᱮ ᱱᱟᱦᱟᱜ ᱞᱮ ᱚᱰᱚᱠᱚᱜᱼᱟ ᱟᱹᱰᱤ ᱥᱟᱺᱜᱤᱧ ᱫᱤᱥᱚᱢ, ᱢᱮᱱᱫᱚ ᱡᱷᱟᱲᱠᱷᱚᱸᱰ ᱫᱤᱥᱚᱢ ᱨᱮᱱᱟᱜ ᱜᱮ ᱱᱟᱦᱟᱜ ᱵᱳᱠᱟᱨᱳ ᱥᱮᱫ, ᱜᱤᱫᱤᱥᱤ ᱡᱟᱭᱜᱟ᱾ ᱟᱫᱚ ᱞᱟᱹᱭ ᱩᱛᱟᱹᱨ ᱟᱯᱮ ᱠᱟᱹᱱᱟᱹᱧ ᱛᱟᱵᱚᱱ, ᱜᱟᱯᱟ ᱫᱚ ᱱᱟᱦᱟᱜ ᱜᱤᱫᱤᱥᱤ ᱯᱷᱩᱴᱵᱚᱞ ᱴᱩᱨᱱᱟᱢᱮᱱᱴ ᱱᱟᱦᱟᱜ ᱞᱮ ᱠᱷᱮᱞᱟ᱾ ᱟᱫᱚ ᱛᱮᱦᱮᱧ ᱫᱚ ᱱᱟᱦᱟᱜ ᱱᱚᱰᱮ ᱜᱮᱞᱮ ᱵᱟᱥᱟ ᱰᱮᱨᱟᱜᱼᱟ᱾ ᱱᱚᱛᱮ ᱨᱮ ᱢᱮᱱᱟᱜᱼᱟ ᱵᱤᱨᱥᱟ ᱵᱚᱠᱚᱧ ᱦᱚᱸ ᱥᱮᱴᱮᱨ ᱩᱛᱟᱹᱨ ᱟᱠᱟᱱᱟ, ᱟᱨ ᱚᱱᱛᱮ ᱨᱮ ᱢᱮᱱᱟᱜᱼᱟ ᱢᱚᱜᱽᱞᱟ ᱫᱟ, ᱟᱨ ᱱᱚᱛᱮ ᱨᱮ ᱢᱮᱱᱟᱭᱟ ᱵᱩᱫᱷᱮ ᱫᱟ᱾ ᱟᱨ ᱩᱱᱟᱹᱜ ᱠᱚᱰᱨᱟ ᱨᱟᱵᱟᱝ ᱠᱟᱱᱟ ᱪᱮ ᱡᱚᱛᱚ ᱠᱚ ᱩᱭᱩ ᱯᱚᱴᱚᱢ ᱟᱠᱟᱱᱟ᱾ ᱟᱫᱚ ᱢᱮᱫᱦᱟ ᱠᱚᱫᱚ ᱵᱟᱹᱧ ᱫᱮᱠᱷᱟᱣᱟ᱾ ᱟᱨ ᱵᱤᱨᱥᱟ ᱵᱚᱠᱚᱧ ᱦᱟᱸᱜ ᱤᱧ ᱫᱮᱠᱷᱟᱣ ᱧᱚᱜᱼᱟ᱾ ᱵᱤᱨᱥᱟ ᱵᱚᱠᱚᱧ ᱫᱚ ᱵᱟᱭ ᱧᱮᱞ ᱵᱟᱲᱟ ᱧᱚᱜᱚᱜ ᱠᱟᱱᱟ᱾ ᱵᱤᱨᱥᱟ ᱵᱚᱠᱚᱧ, ᱦᱮᱸ ᱫᱟ᱾ ᱧᱮᱞᱚᱜ ᱠᱟᱱ ᱜᱮᱭᱟ ᱛᱚ? ᱦᱮᱸ ᱫᱟ, ᱧᱮᱞᱚᱜ ᱠᱟᱱ ᱜᱮᱭᱟ᱾ ᱟᱨ ᱪᱮᱫ ᱞᱮᱠᱟ? ᱯᱩᱨᱟᱹᱯᱩᱨᱤ ᱛᱚᱵᱮᱢ ᱡᱟᱹᱯᱤᱫ ᱩᱛᱟᱹᱨᱟ? ᱦᱳᱭ, ᱱᱟᱯᱟᱭ ᱢᱟ ᱱᱟᱯᱟᱭ ᱜᱮ, ᱟᱫᱚ ᱡᱟᱹᱯᱤᱫ ᱩᱛᱟᱹᱨᱟᱢ ᱪᱮ ᱪᱮᱫ ᱞᱮᱠᱟ? ᱡᱟᱹᱯᱤᱫ ᱩᱛᱟᱹᱨᱤᱧ ᱫᱟ, ᱫᱚᱢᱮ ᱨᱟᱵᱟᱝ ᱠᱟᱱᱟ᱾ ᱴᱷᱤᱠ ᱜᱮᱭᱟ, ᱜᱟᱯᱟ ᱱᱟᱦᱟᱜ ᱵᱟᱠᱷᱟᱱ ᱟᱹᱰᱤ ᱠᱚᱰᱨᱟ ᱫᱟᱹᱲ ᱦᱩᱭᱩᱜᱼᱟ ᱪᱮ? ᱦᱮᱸ ᱫᱟ᱾ ᱟᱬᱜᱟ ᱫᱷᱟᱨᱟ ᱨᱮᱜᱮ ᱡᱟᱹᱯᱤᱫ ᱢᱮ, ᱟᱨ ᱡᱮᱢᱚᱱ ᱜᱟᱯᱟ ᱚᱱᱟ ᱞᱟᱹᱴᱩ ᱜᱚᱰᱟ ᱨᱟᱠᱟᱵ ᱠᱟᱜ ᱠᱟᱢᱥᱟᱣ ᱦᱩᱭᱩᱜᱼᱟ ᱥᱟᱫᱚᱢ ᱞᱮᱠᱟ, ᱡᱮᱢᱚᱱ ᱫᱷᱩᱲᱤ ᱠᱚ ᱰᱮᱜᱽᱞᱟᱹᱣ ᱩᱛᱟᱹᱨ ᱜᱚᱫ ᱠᱟᱜ ᱢᱮ᱾ ᱦᱮᱸ ᱫᱟ᱾ ᱴᱷᱤᱠ ᱜᱮᱭᱟ, ᱛᱚᱵᱮ ᱱᱤᱛᱚᱜ ᱫᱚ ᱡᱟᱹᱯᱤᱫ ᱵᱟᱲᱟ ᱩᱛᱟᱹᱨ ᱦᱩᱭᱩᱜᱼᱟ᱾ ᱟᱨ ᱵᱷᱤᱛᱟᱹᱨ ᱨᱩᱢ ᱥᱮᱫ ᱨᱮ ᱟᱨᱦᱚᱸ ᱢᱮᱱᱟᱜ ᱠᱚᱣᱟ ᱢᱟᱰᱩᱥ ᱵᱚᱠᱚᱧ, ᱵᱤᱡᱚᱭ ᱵᱚᱠᱚᱧ, ᱟᱨ ᱢᱮᱱᱟᱜ ᱠᱚᱣᱟ ᱟᱹᱰᱤ ᱥᱟᱸᱜᱮ᱾ ᱟᱨ ᱵᱟᱫ ᱵᱟᱹᱠᱤ ᱨᱚᱧᱡᱤᱛ ᱵᱚᱠᱚᱧ ᱛᱟᱠᱚ ᱠᱚᱫᱚ ᱱᱟᱦᱟᱜ ᱩᱱᱠᱩ ᱫᱚ ᱜᱟᱯᱟ ᱠᱚ ᱦᱤᱡᱩᱜᱼᱟ ᱱᱟᱦᱟᱜ, ᱜᱟᱯᱟ ᱥᱮᱛᱟᱜ ᱨᱮᱠᱚ ᱦᱤᱡᱩᱜᱼᱟ᱾ ᱪᱮᱫᱟᱜ ᱥᱮ ᱱᱚᱰᱮ ᱦᱟᱛᱟ ᱠᱷᱚᱱᱟᱜ ᱢᱟ ᱟᱠᱚ ᱨᱚᱧᱡᱤᱛ ᱵᱚᱠᱚᱧ ᱛᱟᱠᱚ ᱟᱹᱛᱩ ᱢᱟ ᱱᱟᱦᱟᱜ ᱥᱩᱨ ᱜᱮᱭᱟ, ᱯᱟᱠᱟᱯᱟᱠᱤ 10 ᱠᱤᱞᱳᱢᱤᱴᱟᱨ ᱜᱟᱱ ᱦᱩᱭᱩᱜᱼᱟ᱾ ᱮᱱᱠᱷᱟᱱ ᱫᱚ ᱱᱟᱦᱟᱜ ᱩᱱᱤ ᱫᱚ ᱥᱮᱛᱟᱜ ᱨᱮ ᱱᱟᱦᱟᱜ ᱮ ᱦᱤᱡᱩᱜᱼᱟ, ᱜᱚᱨᱟᱫᱟ ᱱᱟᱦᱟᱜ ᱜᱟᱯᱟ ᱜᱮ ᱱᱟᱦᱟᱜ ᱦᱤᱡᱩᱜᱼᱟ ᱯᱟᱞᱮᱱ᱾ ᱟᱫᱚ ᱴᱷᱤᱠ ᱜᱮᱭᱟ, ᱢᱟ ᱥᱮᱱᱚᱜᱼᱟ ᱱᱟᱦᱟᱜ ᱞᱮ ᱜᱤᱫᱤ ᱥᱤᱯ ᱯᱷᱩᱴᱵᱚᱞ ᱴᱩᱨᱱᱟᱢᱮᱱᱴ᱾ ᱜᱟᱯᱟ ᱦᱟᱸᱜ ᱢᱮᱪ ᱜᱮ ᱱᱟᱦᱟᱜ ᱪᱮᱫ ᱞᱮᱠᱟᱜ ᱠᱟᱱᱟ ᱚᱱᱟ ᱫᱚ ᱱᱟᱦᱟᱜ ᱚᱠᱛᱚ ᱜᱮ ᱱᱟᱦᱟᱜ ᱞᱟᱹᱭᱟ᱾ ᱟᱨ ᱱᱚᱛᱮ ᱨᱮ ᱢᱮᱱᱟᱭ ᱜᱮᱭᱟ ᱡᱚᱜᱚᱛ ᱫᱟ ᱦᱚᱸ, ᱴᱤᱢ ᱢᱮᱱᱮᱡᱽᱢᱮᱱᱴ ᱵᱟᱞᱟ᱾ ᱟᱫᱚ ᱱᱚᱰᱮ ᱥᱮᱴᱮᱨ ᱠᱟᱛᱮ ᱡᱚᱜᱚᱛ ᱫᱟ ᱜᱮ ᱤᱥᱤᱱ ᱵᱟᱥᱟᱝ ᱠᱮᱜᱼᱟ ᱡᱤᱞ ᱫᱟᱠᱟ ᱟᱨ ᱡᱚᱢ ᱦᱚᱪᱚ ᱠᱮᱫ ᱞᱮᱭᱟ᱾ ᱡᱚᱜᱚᱛ ᱫᱟ ᱛᱮᱦᱮᱧ ᱩᱱᱟᱹᱜ ᱪᱮᱦᱨᱟ ᱩᱛᱩ ᱞᱟᱜ ᱤᱧ ᱠᱩᱥᱤᱭᱮᱱᱟᱹᱧ᱾ ᱟᱯᱮ ᱞᱟᱹᱜᱤᱫ ᱞᱚᱞᱚ ᱫᱟᱜ ᱤᱧ ᱠᱷᱟᱣᱟ ᱧᱚᱜ ᱯᱮᱭᱟ᱾ ᱦᱮᱸ? ᱫᱟᱜ ᱤᱧ ᱞᱚᱞᱚ ᱫᱟᱜ ᱠᱚᱢ ᱠᱷᱟᱣᱟ ᱧᱚᱜ ᱞᱮᱭᱟ? ᱦᱳᱭ᱾ ᱱᱚᱣᱟ ᱠᱟᱹᱴᱤᱡ ᱫᱟᱜ ᱮᱢ ᱞᱚᱞᱚ ᱧᱚᱜᱟ ᱟᱨᱮᱢ ᱧᱩ ᱦᱚᱪᱚ ᱞᱮᱭᱟ, ᱡᱮᱢᱚᱱ ᱠᱷᱩᱜ ᱢᱟᱸᱫᱟ ᱠᱷᱚᱱᱟᱜ ᱵᱟᱧᱪᱟᱜ᱾ ᱦᱳᱭ, ᱦᱳᱭ᱾ ᱵᱟᱧᱪᱟᱜ᱾ ᱴᱷᱤᱠ ᱜᱮᱭᱟ, ᱴᱷᱤᱠ ᱜᱮᱭᱟ᱾ ᱱᱚᱝᱠᱟ ᱜᱮ ᱫᱩᱞᱟᱹᱲ ᱵᱮᱵᱷᱟᱨ ᱪᱟᱞᱟᱣ ᱞᱮᱢᱮ ᱡᱚᱜᱚᱛ ᱫᱟ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱟᱨ ᱴᱷᱤᱠ ᱜᱮᱭᱟ᱾ ᱡᱟᱦᱟᱸ ᱛᱤᱥ ᱫᱚ ᱵᱟᱹᱦᱩ ᱠᱚᱢ ᱟᱹᱜᱩ ᱠᱚ ᱠᱷᱟᱱ ᱫᱚ ᱯᱨᱚᱛᱷᱚᱢ ᱨᱮ ᱪᱤᱞᱤ ᱜᱤᱫᱽᱨᱟᱹ ᱦᱩᱭᱩᱜᱼᱟ, ᱱᱤᱛᱚᱜ ᱨᱮ ᱢᱮᱱ ᱴᱷᱤᱠ ᱠᱟᱜ ᱢᱮ, ᱚᱱᱟ ᱟᱥᱤᱨᱵᱟᱫᱽ ᱜᱤᱧ ᱮᱢᱟᱢᱟ᱾ ᱚᱱᱟ ᱫᱚ ᱚᱠᱛᱚ ᱜᱮ ᱞᱟᱹᱭᱟᱭ ᱱᱟᱦᱟᱜ᱾ ᱚᱠᱛᱚ ᱜᱮ ᱞᱟᱹᱭᱟᱭ᱾ ᱟᱪᱪᱷᱟ, ᱴᱷᱤᱠ ᱜᱮᱭᱟ᱾ ᱟᱨ ᱢᱚᱜᱞᱟ ᱫᱟ ᱱᱤᱛᱚᱜ ᱚᱠᱟᱛᱮᱢ ᱥᱮᱱᱚᱜᱼᱟ? ᱯᱨᱮᱠᱴᱤᱥ ᱧᱚᱜ ᱟᱢ ᱥᱮ ᱪᱮᱫ ᱱᱤᱛᱚᱜ? ᱵᱮᱨᱮᱫ ᱱᱤᱛᱚᱜ? ᱚᱱᱟ ᱡᱮᱠᱮᱴ ᱛᱤᱧ ᱪᱮᱛᱟᱱ ᱨᱮ ᱨᱟᱠᱟᱵ ᱠᱟᱫᱟ᱾ ᱟᱪᱪᱷᱟ, ᱴᱷᱤᱠ ᱜᱮᱭᱟ᱾ ᱟᱨ ᱱᱚᱣᱟ ᱨᱩᱢ ᱨᱮᱫᱚ ᱱᱟᱦᱟᱜ ᱵᱤᱡᱮᱛᱟᱲᱟ ᱠᱚᱲᱟ ᱜᱮ ᱡᱚᱛᱚ ᱢᱮᱱᱟᱜ ᱠᱚᱣᱟ, ᱵᱤᱡᱮᱛᱟᱲᱟ ᱵᱞᱚᱠ ᱠᱚᱲᱟ ᱠᱚ᱾ ᱱᱮᱛᱮ ᱨᱮ ᱢᱮᱱᱟᱭᱟ ᱢᱟᱰᱨᱩᱥ ᱵᱚᱠᱚᱧ, ᱟᱨ ᱱᱮᱛᱮ ᱨᱮ ᱢᱮᱱᱟᱭᱟ ᱥᱟᱢ ᱫᱟᱫᱟ, ᱢᱮᱱᱟᱜ ᱠᱟᱹᱴᱤᱡ ᱫᱮᱠᱷᱟᱣ ᱧᱚᱜ ᱢᱮ, ᱵᱟᱢ ᱧᱮᱞ ᱴᱷᱤᱠᱟᱹᱜ ᱠᱟᱱᱟ᱾ ᱟᱨ ᱦᱟᱱᱛᱮ ᱨᱮ ᱢᱮᱱᱟᱭᱟ ᱵᱤᱡᱚᱭ ᱵᱚᱠᱚᱧ᱾ ᱟᱫᱚ ᱟᱠᱚ ᱵᱞᱚᱠ ᱠᱚᱲᱟ ᱠᱟᱱᱟ ᱪᱮ ᱠᱚ, ᱚᱱᱟ ᱠᱷᱟᱹᱛᱤᱨ ᱢᱤᱫ ᱴᱷᱮᱱ ᱜᱮ ᱡᱚᱯᱚᱨ ᱡᱚᱞᱮ ᱠᱚ ᱜᱤᱛᱤᱡ ᱟᱠᱟᱱᱟ᱾ ᱵᱚᱠᱚᱧ, ᱴᱷᱤᱠ ᱜᱮᱭᱟ ᱛᱚᱵᱮ, ᱢᱟ ᱫᱟᱠᱟ ᱠᱚ ᱵᱟᱯᱮ ᱡᱚᱢ ᱠᱮᱜᱼᱟ, ᱡᱟᱹᱯᱤᱫ ᱯᱮ, ᱵᱟᱹᱧ ᱰᱤᱥᱴᱟᱵᱽ ᱯᱮᱭᱟ᱾ ᱯᱟᱱᱠᱷᱟ ᱠᱟᱹᱴᱤᱡ ᱪᱟᱹᱞᱩ ᱧᱚᱜ ᱦᱚᱴᱚ ᱢᱮ᱾ ᱦᱮᱸ, ᱯᱟᱱᱠᱷᱟᱧ ᱪᱟᱹᱞᱩ ᱯᱮᱭᱟ᱾ ᱨᱟᱵᱟᱝ ᱯᱮ ᱫᱚ? ᱨᱟᱵᱟᱝ ᱠᱟᱱᱟ ᱟᱹᱰᱤ ᱡᱳᱨ᱾ ᱟᱨ ᱥᱤᱠᱲᱤᱡ ᱠᱚ ᱜᱮᱨ ᱠᱟᱱᱟ᱾ ᱢᱚᱥᱟ ᱫᱷᱩᱯᱤᱧ ᱟᱛᱟᱨ ᱟᱯᱮᱭᱟ᱾ ᱵᱚᱠᱚᱧ, ᱢᱳᱵᱟᱭᱤᱞ ᱫᱚ ᱪᱮᱫ ᱮᱢ ᱧᱮᱞᱮᱜᱼᱟ? ᱵᱟᱹᱦᱩ ᱠᱚ ᱥᱟᱞᱟᱜ ᱟᱞᱚᱢ ᱪᱮᱴᱤᱝᱟ ᱱᱤᱛᱚᱜ ᱫᱚ, ᱜᱟᱯᱟ ᱢᱮᱪ ᱢᱮᱱᱟᱜᱼᱟ, ᱦᱳᱭ ᱪᱮ? ᱟᱨ ᱰᱤᱥᱤᱯᱞᱤᱱ ᱫᱷᱟᱨᱟ ᱛᱟᱦᱮᱱ ᱢᱟ, ᱦᱳᱭ ᱪᱮ? ᱚᱱᱟ ᱤᱭᱟᱹᱢ ᱪᱟᱹᱞᱩ ᱧᱚᱜ ᱦᱚᱴᱚ ᱞᱮᱭᱟ, ᱫᱷᱩᱣᱟᱹ᱾ ᱦᱮᱸ, ᱫᱷᱩᱣᱟᱹ᱾ ᱦᱮᱸ? ᱢᱟᱱᱮ ᱵᱟᱹᱦᱩ ᱠᱚᱫᱚ ᱟᱨ ᱚᱠᱟᱨᱮ ᱰᱟᱺᱜᱩᱣᱟᱹ ᱠᱚᱲᱟ ᱦᱚᱲ ᱜᱮ᱾ The next day. Hello guys, good morning. ᱟᱨ ᱛᱮᱦᱮᱧ ᱫᱚ ᱦᱟᱸᱜ 11 ᱛᱟᱹᱨᱤᱠᱷ ᱠᱟᱱᱟ ᱟᱨ ᱱᱤᱛᱚᱜ ᱢᱮᱱᱟᱜ ᱞᱮᱭᱟ ᱠᱚᱨᱚᱱᱰᱤ ᱟᱥᱤᱥ ᱦᱳᱴᱮᱞ ᱨᱮ᱾ ᱟᱨ ᱱᱤᱛᱚᱜ ᱫᱚ ᱦᱟᱸᱜ ᱥᱮᱱᱚᱜ ᱠᱟᱱᱟᱞᱮ ᱦᱟᱡᱟᱨᱤᱵᱟᱜᱽ ᱰᱤᱥᱴᱨᱤᱠᱴ ᱨᱮᱱᱟᱜ ᱢᱮᱱᱫᱚ ᱜᱤᱫᱤ ᱥᱤᱯ ᱯᱷᱩᱴᱵᱚᱞ ᱴᱩᱨᱱᱟᱢᱮᱱᱴ᱾ ᱟᱫᱚ ᱧᱮᱞᱟᱵᱚ ᱛᱮᱦᱮᱧᱟᱜ ᱢᱮᱪ ᱜᱮ ᱦᱟᱸᱜ ᱪᱮᱫ ᱞᱮᱠᱟᱜ ᱠᱟᱱᱟ᱾ ᱠᱚᱲᱟ ᱠᱚ ᱱᱤᱛᱚᱜ ᱱᱟᱥᱛᱟ ᱵᱟᱲᱟ ᱠᱚ ᱪᱷᱩᱴᱟᱹᱣ ᱠᱟᱱᱟ᱾ ᱱᱚᱛᱮ ᱨᱮ ᱢᱮᱱᱟᱜᱼᱟ ᱞᱚᱪᱷᱢᱚᱱ, ᱱᱚᱛᱮ ᱨᱮ ᱵᱤᱨᱥᱟ ᱵᱚᱠᱚᱧ, ᱟᱨ ᱱᱚᱛᱮ ᱨᱮ ᱢᱮᱱᱟᱜᱼᱟ ᱟᱞᱮ ᱫᱟᱫᱟ ᱢᱮᱱᱫᱚ ᱜᱟᱹᱰᱤ ᱰᱨᱟᱭᱵᱷᱟᱨ, ᱟᱨ ᱱᱚᱛᱮ ᱨᱮ ᱢᱮᱱᱟᱜᱼᱟ ᱡᱚᱜᱚᱛ ᱫᱟ, ᱴᱤᱢ ᱢᱮᱱᱮᱡᱽᱢᱮᱱᱴ᱾ ᱩᱛᱟᱹᱨ ᱮᱱᱟ ᱥᱟᱢ ᱫᱟᱫᱟ᱾ ᱫᱟᱫᱟ, ᱟᱨᱦᱚᱸ ᱡᱤᱛ ᱢᱟᱨᱰᱤ ᱡᱟᱱᱮ ᱢᱟᱱᱮ ᱠᱷᱤᱞᱟᱲᱤ᱾ ᱦᱚᱞᱟ ᱢᱟ ᱦᱟᱛᱟ ᱦᱮᱡ ᱠᱟᱛᱮ ᱢᱟ ᱵᱟᱭ ᱵᱟᱥᱟ ᱞᱮᱱᱟ, ᱟᱫᱚ ᱛᱮᱦᱮᱧ ᱥᱮᱛᱟᱜ ᱜᱮ ᱦᱮᱡ ᱮᱱᱟ᱾ ᱟᱨ ᱵᱟᱹᱦᱩᱣᱟᱱ ᱠᱚᱲᱟ ᱠᱟᱱᱟᱭ ᱪᱮ, ᱮᱱᱠᱷᱟᱱ ᱟᱨ ᱚᱠᱟᱨᱮ ᱵᱟᱹᱦᱩ ᱵᱟᱹᱜᱤ ᱠᱟᱛᱮ ᱢᱟ ᱦᱟᱛᱟ ᱨᱮ ᱵᱟᱥᱟᱜ ᱦᱚᱸ ᱰᱟᱺᱜᱩᱣᱟᱹ ᱠᱚᱲᱟ ᱥᱟᱞᱟᱜ ᱢᱟ ᱵᱟᱭ ᱜᱟᱯᱟᱱ ᱠᱟᱱᱟ᱾ ᱟᱫᱚ ᱦᱮᱡ ᱮᱱᱟᱭ ᱥᱮᱛᱟᱜ ᱥᱮᱛᱟᱜ, ᱛᱟᱭᱟᱨ ᱨᱮ ᱡᱚᱢ ᱦᱚᱪᱚ ᱡᱚᱢ ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱟᱨ ᱱᱚᱛᱮ ᱨᱮ ᱢᱮᱱᱟᱜ ᱠᱚᱣᱟ ᱱᱩᱠᱩ ᱠᱚᱲᱟ ᱠᱚ, ᱜᱩᱢᱚᱱ ᱫᱟ, ᱱᱚᱛᱮ ᱨᱮ ᱢᱮᱱᱟᱜ ᱢᱚᱜᱞᱟ ᱫᱟ, ᱱᱚᱛᱮ ᱨᱮ ᱢᱮᱱᱟᱜ ᱵᱤᱡᱚᱭ ᱵᱚᱠᱚᱧ᱾ हेलो गाइस, आप कैसे हो आज? सब बढ़िया ना? हाँ, सब बढ़िया। ठीक है, अच्छा से खाओ। इधर है माडरूस बकॉय। ᱟᱫᱚ ᱴᱷᱤᱠ ᱜᱮᱭᱟ ᱛᱚᱵᱮ, ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ᱾ ᱟᱨ ᱚᱰᱚᱠ ᱩᱛᱟᱹᱨᱚᱜ ᱠᱟᱱᱟᱞᱮ ᱱᱤᱛᱚᱜ, ᱴᱟᱭᱤᱢ ᱥᱟᱰᱮᱭᱮᱱᱟ ᱛᱟᱵᱚᱱ 7:27᱾ ᱟᱨ ᱜᱤᱫᱤᱥᱤ ᱯᱷᱩᱴᱵᱚᱞ ᱴᱩᱨᱱᱟᱢᱮᱱᱴ ᱴᱟᱺᱰᱤ ᱞᱮ ᱥᱮᱴᱮᱨᱚᱜᱼᱟ ᱯᱟᱠᱟᱯᱟᱠᱤ 11:30 ᱵᱟᱡᱮ ᱯᱟᱠᱟᱯᱟᱠᱤ᱾ ᱟᱫᱚ ᱧᱮᱞᱟᱵᱚ ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ, ᱚᱱᱟ ᱢᱟ ᱱᱟᱦᱟᱜ ᱱᱮᱠᱥᱴ ᱵᱞᱚᱜ ᱵᱷᱤᱰᱤᱭᱳ ᱨᱤᱧ ᱵᱟᱲᱟᱭ ᱦᱚᱪᱚ ᱯᱮᱭᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ, ᱟᱨ ᱱᱮᱠᱥᱴ ᱵᱞᱚᱜ ᱵᱷᱤᱰᱤᱭᱳ ᱫᱚ ᱱᱟᱦᱟᱜ ᱤᱱᱴᱟᱨᱮᱥᱴᱤᱝ ᱫᱷᱟᱨᱟ ᱦᱤᱡᱩᱜᱼᱟ᱾ ᱛᱚ ᱢᱟ, ᱱᱚᱣᱟ ᱵᱷᱤᱰᱤᱭᱳ ᱨᱮᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾